ᱧᱟᱢ ᱞᱮᱠᱷᱟᱱ ᱢᱚᱡᱽ ᱢᱟᱪᱷᱟ ᱠᱩᱲᱤᱢ ᱧᱟᱢᱮᱭᱟ, ᱵᱟᱯᱞᱟ ᱠᱟᱢᱟᱞᱮ᱾ ᱱᱚᱣᱟ ᱫᱚ ᱠᱟᱱᱟ ᱵᱟᱹᱵᱩ᱾ ᱪᱮᱫᱟᱜ ᱥᱮ ᱡᱩᱫᱤ ᱵᱮᱴᱟ ᱛᱤᱧ ᱪᱟᱹᱠᱨᱤᱧ ᱧᱟᱢ, ᱜᱚᱜᱚ ᱛᱟᱠᱚ ᱵᱟᱵᱟ ᱛᱟᱠᱚ ᱪᱮᱫ ᱠᱚ ᱢᱮᱱᱟ, ᱵᱮᱴᱟ ᱛᱤᱧ ᱡᱩᱫᱤ ᱪᱟᱹᱠᱨᱤᱧ ᱧᱟᱢ, ᱢᱩᱪᱟᱹᱫ ᱨᱮ ᱛᱟᱦᱞᱮ ᱤᱧ ᱦᱚᱸ ᱟᱨ ᱩᱱᱟᱹᱜ ᱠᱟᱹᱢᱤ ᱫᱚ ᱵᱟᱝ ᱦᱩᱭᱩᱜ ᱛᱤᱧᱟ᱾ ᱱᱟᱯᱟᱭ ᱡᱤᱱᱤᱥ ᱠᱟᱱᱟ, ᱦᱮᱸ ᱪᱮ? ᱠᱩᱲᱤ ᱪᱮᱫ ᱠᱚ ᱢᱮᱱᱟ? ᱧᱮᱞ ᱯᱮ, ᱟᱞᱮ ᱠᱚᱲᱟᱣᱟᱜ ᱠᱷᱚᱡᱽ ᱥᱮ ᱠᱩᱲᱤᱭᱟᱜ ᱠᱷᱚᱡᱽ ᱡᱚᱛᱚ ᱜᱮ ᱥᱚᱢᱟᱱ ᱜᱮ ᱛᱟᱵᱚᱱᱟ᱾ ᱠᱚᱲᱟ ᱫᱚ ᱪᱮᱫ ᱞᱮ ᱢᱮᱱᱟ? ᱟᱞᱮᱭᱟᱜ ᱫᱩᱞᱟᱹᱲ ᱫᱚ ᱟᱹᱰᱤ ᱨᱤᱞᱟᱹᱢᱟᱞᱟ ᱧᱚᱜ ᱜᱮᱭᱟ᱾ ᱪᱮᱫ ᱞᱮᱠᱟ ᱨᱤᱞᱟᱹᱢᱟᱞᱟ? ᱟᱞᱮ ᱫᱚᱞᱮ ᱠᱷᱚᱡᱚᱜᱼᱟ ᱚᱱᱠᱟᱱ ᱠᱩᱲᱤ ᱤᱧᱟᱹᱜ ᱞᱟᱭᱤᱯᱷ ᱨᱮᱭ ᱦᱤᱡᱩᱜ ᱢᱟ, ᱤᱧᱟᱹᱜ ᱡᱤᱭᱚᱱ ᱨᱮᱭ ᱦᱤᱡᱩᱜ ᱢᱟ, ᱡᱟᱦᱟᱸ ᱫᱚ ᱤᱧ ᱜᱮᱭ ᱫᱩᱞᱟᱹᱲᱟᱹᱧ, ᱥᱩᱠ ᱠᱟᱱ ᱫᱩᱠ ᱠᱟᱱ ᱡᱚᱛᱚ ᱨᱮᱭ ᱜᱚᱲᱚᱣᱟᱹᱧ᱾ ᱟᱞᱮᱭᱟᱜ ᱠᱚᱭ ᱫᱚ ᱱᱤᱱ ᱴᱩᱠᱩ ᱜᱮ ᱢᱮᱱᱟᱜ ᱟᱠᱟᱫᱟ᱾ ᱢᱮᱱᱠᱷᱟᱱ ᱠᱩᱲᱤᱭᱟᱜ ᱠᱚᱭ ᱫᱚ ᱛᱷᱚᱲᱟ ᱡᱩᱫᱟᱹ ᱧᱚᱜ ᱜᱮᱛᱟ ᱯᱮᱭᱟ᱾ ᱠᱩᱲᱤᱭᱟᱜ ᱫᱩᱞᱟᱹᱲ ᱫᱚ ᱪᱮᱫ ᱞᱮᱠᱟ ᱠᱟᱱᱟ? ᱢᱮᱱᱫᱟᱭ, ᱡᱟᱦᱟᱸ ᱛᱤᱥᱤᱧ ᱦᱟᱨᱟ ᱞᱮᱱᱠᱷᱟᱱ ᱡᱚᱠᱷᱚᱱᱤᱧ ᱡᱟᱶᱟᱭᱚᱜᱼᱟ ᱵᱟᱝ, ᱤᱧ ᱫᱚ ᱠᱤᱥᱟᱹᱬ ᱚᱲᱟᱜ ᱨᱮᱠᱚ ᱡᱟᱶᱟᱭ ᱠᱟᱹᱧ ᱢᱟ᱾ ᱱᱚᱜᱼᱚᱭ ᱠᱩᱲᱤᱭᱟᱜ ᱠᱚᱭ ᱯᱨᱚᱛᱷᱚᱢ᱾ ᱫᱚᱥᱟᱨ ᱫᱚ ᱪᱮᱫ? ᱤᱧ ᱡᱟᱶᱟᱭ ᱡᱟᱦᱟᱸᱭᱮ ᱦᱩᱭᱩᱜᱼᱟ, ᱩᱱᱤ ᱫᱚ ᱡᱟᱦᱟᱸ ᱪᱮᱫ ᱜᱤᱧ ᱢᱮᱛᱟᱭᱟ, ᱤᱧᱟᱹᱜ ᱠᱟᱛᱷᱟ ᱛᱮᱜᱮ ᱡᱮᱱᱚᱭ ᱫᱩᱲᱩᱵ ᱛᱤᱸᱜᱩᱱ ᱢᱟ᱾ ᱦᱮᱸ᱾ ᱟᱨ ᱥᱮᱛᱟᱜ ᱵᱮᱞᱟ ᱤᱧ 10 ᱵᱟᱡᱮᱧ ᱵᱮᱨᱮᱫᱚᱜᱼᱟ, ᱦᱟᱱᱦᱟᱨᱤᱧ ᱵᱩᱲᱦᱤ ᱪᱟᱭ ᱥᱩᱨᱤᱧ ᱢᱟ᱾ ᱢᱟᱱᱮ ᱛᱤᱱᱟᱹᱜ ᱠᱤᱪᱷᱩ ᱠᱚᱭ ᱛᱟᱠᱚ, ᱦᱮᱸ ᱪᱮ? ᱟᱫᱚ ᱪᱚᱞᱚ, ᱚᱱᱟ ᱦᱚᱸ ᱤᱧ ᱫᱚ ᱠᱷᱟᱨᱟᱯ ᱫᱚ ᱵᱟᱹᱧ ᱢᱮᱛᱟᱜᱼᱟ᱾ ᱛᱚᱵᱮ ᱚᱱᱮ ᱜᱚᱜᱚ ᱵᱟᱵᱟ ᱡᱟᱦᱟᱸ ᱠᱚ ᱢᱮᱛᱟ ᱵᱚᱱ, ᱡᱮ ᱵᱟᱹᱵᱩ ᱯᱟᱲᱦᱟᱜ ᱯᱮᱭᱟ, ᱯᱟᱲᱦᱟᱣ ᱞᱮᱱᱠᱷᱟᱱ ᱢᱚᱡᱽ ᱵᱟᱹᱦᱩ ᱠᱚ ᱧᱟᱢᱚᱜᱼᱟ, ᱢᱟᱱᱟᱜ ᱠᱟᱹᱱᱟᱹᱧ ᱢᱚᱡᱽ ᱠᱚ ᱧᱟᱢᱚᱜᱼᱟ᱾ ᱯᱟᱲᱦᱟᱣ ᱞᱮᱱᱠᱷᱟᱱ ᱪᱮᱫ ᱦᱩᱭᱩᱜᱼᱟ? ᱰᱟᱠᱛᱟᱨᱚᱜ ᱟᱢ, ᱤᱧᱡᱤᱱᱤᱭᱟᱨᱚᱜ ᱟᱢ, ᱦᱮᱸ ᱪᱮ? ᱫᱚᱠᱟᱱ ᱠᱚᱢ ᱵᱮᱱᱟᱣᱟ, ᱪᱟᱥᱵᱟᱥᱟᱢ, ᱵᱮᱵᱥᱟᱭᱟᱢ, ᱛᱤᱱᱟᱹᱜ ᱠᱤᱪᱷᱩ᱾ ᱟᱫᱚ ᱵᱟᱹᱵᱩ ᱛᱟᱠᱚ, ᱠᱚᱲᱟ ᱠᱚ ᱡᱟᱦᱟᱸᱭ ᱯᱮ ᱯᱟᱲᱦᱟᱜ ᱠᱟᱱᱟ, ᱱᱤᱭᱟᱹ ᱫᱚ ᱟᱞᱚᱯᱮ ᱢᱮᱱᱟ ᱡᱮ ᱤᱧᱤᱧ ᱤᱧᱡᱤᱱᱤᱭᱟᱨ ᱞᱮᱱᱠᱷᱟᱱ ᱤᱧ ᱵᱟᱹᱦᱩ ᱪᱮᱫ ᱜᱮ ᱵᱟᱭ ᱢᱤᱛᱟᱹᱧᱟ᱾ ᱩᱦᱩᱸ, ᱩᱦᱩᱸ᱾ ᱱᱚᱣᱟ ᱫᱚ ᱟᱞᱚᱯᱮ ᱯᱟᱹᱛᱭᱟᱹᱜᱼᱟ᱾ ᱡᱮ ᱡᱟᱨ ᱵᱟᱹᱦᱩ ᱟᱞᱟᱫᱟ ᱟᱞᱟᱫᱟ ᱠᱚ ᱮᱜᱮᱨᱟ᱾ ᱱᱚᱣᱟ ᱫᱚᱧ ᱞᱟᱹᱭ ᱩᱛᱟᱹᱨ ᱟᱯᱮ ᱠᱟᱱᱟ᱾ ᱵᱟᱠᱚ ᱢᱮᱱᱟ, ᱵᱟᱦᱨᱮ ᱨᱮᱫᱚ ᱡᱟᱦᱟᱸ ᱛᱤᱱᱟᱹᱜ ᱠᱚᱲᱟ ᱩᱫᱩᱜ ᱯᱮ ᱯᱷᱩᱴᱟᱹᱱᱤ, ᱟᱨ ᱚᱲᱟᱜ ᱨᱮᱫᱚ ᱟᱢ ᱵᱟᱹᱦᱩᱭ ᱵᱮᱱᱟᱣ ᱛᱟᱢᱟ ᱪᱟᱹᱴᱱᱤ᱾ ᱱᱚᱣᱟ ᱫᱚ ᱥᱟᱹᱨᱤ ᱠᱟᱛᱷᱟ ᱠᱟᱱᱟ᱾ ᱵᱟᱹᱵᱩ, ᱧᱮᱞ ᱯᱮ, ᱠᱚᱲᱟ ᱠᱚ ᱡᱟᱦᱟᱸᱭ ᱯᱮ ᱯᱟᱲᱦᱟᱜ ᱠᱟᱱ ᱛᱟᱵᱚᱱᱟ, ᱢᱚᱱᱮ ᱠᱟᱜ ᱯᱮ ᱢᱤᱫᱴᱮᱱ ᱫᱚ ᱪᱮᱫ ᱯᱮ ᱧᱟᱢ ᱠᱮᱫᱟ? ᱢᱟᱥᱴᱟᱨᱮᱢ ᱧᱟᱢ ᱠᱮᱫᱟ ᱪᱟᱹᱠᱨᱤ᱾ ᱟᱫᱚ ᱟᱢ ᱫᱚ ᱪᱮᱫ ᱮᱢ ᱢᱮᱱᱫᱟ? ᱜᱤᱫᱽᱨᱟᱹᱧ ᱫᱟᱞ ᱠᱚᱛᱮ ᱥᱠᱩᱞ ᱨᱮ ᱤᱧ ᱵᱟᱹᱦᱩ ᱪᱮᱫ ᱦᱚᱸ ᱵᱟᱭ ᱢᱤᱛᱟᱹᱧᱟ? ᱵᱟᱝ, ᱡᱟᱦᱟᱸ ᱛᱤᱥ ᱯᱮ ᱞᱟᱹᱲᱦᱟᱹᱭ ᱞᱮᱱᱠᱷᱟᱱ ᱱᱚᱝᱠᱟᱭ ᱢᱮᱛᱟᱢᱟ, ᱤᱧ ᱫᱚ ᱟᱢᱨᱮᱱ ᱜᱤᱫᱽᱨᱟᱹ ᱨᱮᱱ, ᱢᱮᱱᱫᱚ ᱤᱧ ᱫᱚ ᱟᱢᱟᱜ ᱥᱠᱩᱞ ᱨᱮᱱ ᱯᱟᱲᱦᱟᱜ ᱜᱤᱫᱽᱨᱟᱹ ᱫᱚᱧ ᱵᱟᱝ ᱠᱟᱱᱟ ᱡᱮ ᱡᱟᱦᱟᱸ ᱪᱮᱫ ᱮᱢ ᱢᱤᱛᱟᱹᱧᱟ ᱚᱱᱟᱜᱮᱢ ᱟᱸᱡᱚᱢ ᱛᱟᱢᱟ᱾ ᱱᱚᱣᱟ ᱫᱚ ᱢᱟᱥᱴᱟᱨ ᱵᱟᱹᱦᱩ ᱠᱚ ᱢᱮᱱᱟ᱾ ᱱᱚᱜᱼᱚ ᱱᱚᱝᱠᱟ ᱟᱞᱮ ᱞᱮᱠᱟᱱ ᱡᱟᱦᱟᱸᱭ ᱞᱮ ᱚᱵᱷᱤᱱᱚᱭᱮᱫ ᱠᱟᱱ ᱚᱵᱷᱤᱱᱮᱛᱟ ᱵᱟᱹᱦᱩ, ᱟᱞᱮ ᱠᱚᱨᱮᱱ ᱵᱟᱹᱦᱩ ᱫᱚ ᱪᱮᱫ ᱠᱚ ᱢᱮᱱᱟ? ᱟᱨ ᱱᱩᱭ ᱫᱟᱞᱮ ᱛᱟᱠᱚ᱾ ᱟᱞᱮ ᱠᱚᱨᱮᱱ ᱵᱟᱹᱦᱩ ᱫᱚ ᱪᱮᱫ ᱠᱚ ᱢᱮᱱᱟ? ᱢᱮᱱ ᱠᱚ, ᱡᱟᱹᱥᱛᱤ ᱟᱞᱚᱢ ᱱᱟᱴᱚᱠᱟ, ᱡᱟᱦᱟᱸᱧ ᱠᱩᱞᱤᱭᱮᱫ ᱢᱮᱭᱟ ᱤᱱᱟᱹᱜᱮ ᱞᱟᱹᱭ ᱢᱮ᱾ ᱟᱞᱮ ᱫᱚ ᱚᱵᱷᱤᱱᱚᱭ ᱞᱮ ᱵᱟᱲᱟᱭᱟ, ᱚᱱᱟ ᱦᱚᱛᱮᱡ ᱛᱮ ᱱᱚᱝᱠᱟ᱾ ᱦᱮᱸ ᱪᱮ? ᱡᱚᱛᱚ ᱠᱷᱚᱡ ᱫᱚᱠᱚ ᱰᱮᱧᱡᱟᱨᱟ ᱚᱠᱚᱭ ᱵᱟᱹᱦᱩ? ᱰᱟᱠᱛᱟᱨ ᱵᱟᱹᱦᱩ᱾ ᱡᱟᱦᱟᱸᱭ ᱫᱚ ᱰᱟᱴᱟ ᱨᱮᱱ ᱰᱟᱠᱛᱟᱨ ᱠᱟᱱᱟ ᱠᱚ, ᱪᱮᱫ ᱞᱮᱠᱟ ᱠᱚ ᱢᱮᱱᱟ? ᱢᱮᱱᱫᱟ, "ᱰᱟᱠᱛᱟᱨᱚᱜ ᱠᱟᱱᱟᱢ, ᱤᱧ ᱥᱟᱞᱟᱜ ᱮᱢ ᱞᱟᱹᱲᱦᱟᱹᱭ ᱠᱟᱱᱟ, ᱢᱤᱫ ᱜᱷᱩᱥᱟᱹᱣ ᱨᱮ ᱯᱮᱭᱟ ᱰᱟᱴᱟ ᱞᱟᱝ ᱪᱷᱟᱲᱟᱣ ᱜᱚᱫ ᱠᱟᱛᱟᱢᱟ᱾" ᱛᱟᱨ ᱢᱟᱱᱮ ᱚᱠᱟ ᱞᱮᱠᱟᱭ ᱜᱷᱩᱥᱟᱹᱣ ᱮᱭᱟ, ᱯᱮᱭᱟ ᱜᱮ ᱪᱷᱟᱲᱟᱜᱼᱟ ᱟᱨ ᱮᱴᱟᱜ ᱫᱚ ᱵᱟᱝ ᱞᱟᱲᱟᱜ᱾ ᱱᱚᱣᱟ ᱫᱚ ᱰᱟᱠᱛᱟᱨ ᱵᱟᱹᱦᱩ ᱠᱚ ᱢᱮᱱᱟ᱾ ᱦᱮᱸ ᱪᱮ? ᱠᱤᱪᱷᱩ ᱠᱤᱪᱷᱩ ᱠᱚᱲᱟ ᱫᱚ ᱪᱮᱫ ᱠᱚ ᱢᱮᱱᱫᱟ? "ᱤᱧ ᱫᱚᱭᱟ ᱤᱧ ᱵᱟᱹᱦᱩ ᱫᱚᱠᱟᱱᱤᱧ ᱡᱷᱤᱡ ᱟᱭᱟ ᱟᱨ ᱤᱧ ᱫᱚ ᱰᱟᱺᱜᱩᱣᱟᱹ ᱠᱚᱲᱟ ᱞᱮᱠᱟᱧ ᱫᱟᱬᱟ ᱵᱟᱲᱟᱭᱟ᱾" ᱡᱮ ᱦᱤᱞᱳᱜ ᱵᱮᱱ ᱞᱟᱹᱲᱦᱟᱹᱭᱟ, ᱮᱱ ᱦᱤᱞᱳᱜ ᱫᱚ ᱟᱢ ᱵᱟᱹᱦᱩ ᱫᱚ ᱪᱮᱫ ᱮ ᱢᱮᱛᱟᱢᱟ? ᱫᱚᱠᱟᱱᱫᱟᱨ ᱵᱟᱹᱦᱩ ᱪᱮᱫ ᱠᱚ ᱢᱮᱱᱟ? "ᱤᱧ ᱫᱚ ᱪᱮᱫ ᱥᱚᱥᱛᱟ ᱢᱟᱞᱮᱢ ᱧᱟᱢ ᱟᱠᱟᱫᱤᱧᱟ?" ᱢᱟ ᱥᱟᱞᱟ ᱫᱚᱠᱟᱱ ᱟᱭᱟᱢ ᱵᱟᱹᱦᱩ, ᱡᱚᱛᱚ ᱛᱮᱜᱮ ᱡᱷᱟᱢᱮᱞᱟ᱾ ᱩᱠᱤᱞ ᱵᱟᱹᱦᱩ, ᱡᱟᱦᱟᱸᱭ ᱠᱚᱲᱟ ᱯᱮ ᱢᱮᱱᱮᱫ ᱠᱟᱱ ᱤᱧ ᱫᱚ ᱯᱟᱲᱦᱟᱣ ᱠᱟᱛᱮ ᱩᱠᱤᱞᱤᱧ ᱵᱮᱱᱟᱜᱼᱟ, ᱩᱠᱤᱞ ᱵᱟᱹᱦᱩ ᱫᱚ ᱪᱮᱫ ᱠᱚ ᱢᱮᱱᱟ? "ᱡᱟᱹᱥᱛᱤ ᱟᱭᱤᱱ ᱟᱞᱚᱢ ᱪᱮᱫ ᱤᱧᱟᱹ ᱢᱮᱱᱫᱟ, ᱤᱧ ᱦᱚᱧ ᱵᱟᱲᱟᱭ ᱜᱮᱭᱟ᱾" ᱢᱟ ᱡᱚᱛᱚ ᱛᱮᱜᱮ ᱡᱟᱞᱟ᱾ ᱡᱚᱛᱚ ᱠᱷᱚᱱ ᱰᱮᱧᱡᱟᱨ ᱫᱚ ᱪᱮᱫ ᱠᱟᱱᱟ? ᱵᱮᱠᱟᱨ ᱵᱟᱹᱦᱩ, ᱡᱟᱦᱟᱸᱭ ᱪᱮᱫ ᱜᱮ ᱵᱟᱠᱚ ᱪᱤᱠᱟᱹᱭ᱾ ᱩᱱᱠᱩ ᱠᱷᱚᱱ ᱵᱟᱹᱦᱩ ᱠᱩᱲᱤ ᱫᱚ ᱪᱮᱫ ᱠᱚ ᱢᱮᱱᱟ? ᱵᱮᱠᱟᱨ ᱠᱚᱲᱟ ᱨᱮᱱ ᱵᱟᱹᱦᱩ ᱢᱮᱱᱟᱭ, "ᱱᱤᱡᱮᱨᱟᱜ ᱢᱟ ᱪᱮᱫ ᱛᱮ ᱢᱩᱨᱟᱹᱫ ᱜᱮ ᱵᱟᱹᱱᱩᱜ ᱛᱟᱢ, ᱤᱧ ᱵᱟᱵᱟᱣᱟᱜ ᱚᱲᱟᱜ ᱠᱷᱚᱱ ᱟᱹᱜᱩ ᱠᱟᱛᱮ ᱡᱚᱛᱚᱧ ᱠᱚᱨᱟᱣᱟᱜ ᱛᱟᱢ᱾" ᱢᱟ, ᱱᱚᱣᱟ ᱫᱚ ᱦᱩᱭᱩᱜ ᱠᱟᱱᱟ ᱵᱮᱠᱟᱨ ᱵᱟᱹᱦᱩ᱾ ᱦᱮᱸ ᱪᱮ? ᱪᱟᱥᱟᱵᱟᱥᱟ ᱚᱲᱟᱜ ᱨᱮᱱ ᱵᱟᱹᱦᱩ, ᱡᱟᱦᱟᱸᱭ ᱫᱚᱯᱮ ᱢᱮᱱᱫᱟ, "ᱟᱹᱰᱤ ᱟᱸᱴ ᱤᱧᱟᱹᱜ ᱫᱚ ᱪᱟᱥᱟᱵᱟᱥ ᱢᱮᱱᱟᱜ ᱟᱠᱟᱫ ᱛᱤᱧᱟ, ᱤᱧ ᱵᱟᱹᱦᱩ ᱪᱮᱫ ᱜᱮ ᱵᱟᱭ ᱢᱤᱛᱟᱹᱧᱟ᱾" ᱡᱟᱦᱟᱸ ᱛᱤᱥ ᱯᱮ ᱞᱟᱹᱲᱦᱟᱹᱭ ᱞᱮᱱᱠᱷᱟᱱ ᱵᱟᱹᱦᱩ ᱪᱮᱫ ᱮ ᱢᱮᱛᱟᱢᱟ ᱪᱟᱥᱟᱵᱟᱥᱟ ᱚᱲᱟᱜ ᱨᱮᱱ ᱫᱚ? ᱢᱮᱱᱟᱭ, "ᱱᱚᱣᱟ ᱥᱚᱝᱥᱟᱨ ᱤᱧ ᱦᱚᱛᱮᱡ ᱛᱮ ᱴᱤᱠᱟᱹᱣ ᱟᱠᱟᱱᱟ, ᱱᱚᱰᱮ ᱠᱷᱚᱱ ᱚᱲᱟᱜ ᱤᱧ ᱫᱟᱹᱲ ᱢᱟ, ᱤᱧ ᱵᱟᱵᱟ ᱚᱲᱟᱜ, ᱛᱚᱠᱷᱚᱱ ᱫᱚᱢ ᱵᱩᱡᱷᱟᱹᱣᱟ ᱠᱚᱛᱚ ᱫᱷᱟᱱᱮ ᱠᱚᱛᱚ ᱪᱟᱞ᱾" ᱢᱟ, ᱚᱠᱚᱭᱴᱟᱜ ᱮᱢ ᱪᱤᱠᱟᱹ ᱠᱚᱣᱟ ᱵᱟᱹᱵᱩ? ᱡᱚᱛᱚ ᱜᱮᱠᱚ ᱱᱚᱜᱼᱚ ᱱᱚᱝᱠᱟ ᱪᱟᱵᱟᱣ ᱟᱠᱟᱱᱟ᱾ ᱦᱮᱸ ᱪᱮ? ᱢᱩᱪᱟᱹᱫ ᱨᱮ ᱡᱚᱛᱚ ᱠᱷᱚᱱ ᱢᱟᱨᱟᱝ ᱪᱟᱹᱠᱨᱤ ᱫᱚ ᱪᱮᱫ ᱠᱟᱱᱟ? ᱤᱧᱡᱤᱱᱤᱭᱟᱨ ᱪᱟᱹᱠᱨᱤ᱾ ᱤᱧᱡᱤᱱᱤᱭᱟᱨ ᱵᱟᱹᱦᱩ ᱫᱚ ᱪᱮᱫ ᱠᱚ ᱢᱮᱱᱟ? ᱞᱟᱹᱲᱦᱟᱹᱭ ᱞᱮᱱᱠᱷᱟᱱ ᱢᱮᱱᱟᱠᱚ, "ᱜᱚᱡ ᱠᱟᱛᱮ ᱜᱤᱛᱤᱞ ᱞᱟᱝ ᱛᱚᱯᱟ ᱠᱟᱢᱟᱧ ᱢᱮᱛᱟᱢ ᱠᱟᱱᱟ᱾" ᱪᱮᱫᱟᱜ ᱥᱮ ᱤᱧᱡᱤᱱᱤᱭᱟᱨ ᱫᱚ ᱜᱤᱛᱤᱞ ᱫᱤᱭᱮ ᱠᱚ ᱠᱟᱨᱵᱟᱨᱟ᱾ ᱢᱩᱪᱟᱹᱫ ᱨᱮ ᱛᱟᱦᱮᱸᱭᱮᱱᱟ ᱪᱮᱫ? ᱥᱟᱝᱵᱟᱫᱤᱠ ᱵᱟᱹᱦᱩ᱾ ᱥᱟᱝᱵᱟᱫᱤᱠ ᱵᱟᱹᱦᱩ ᱫᱚ ᱪᱮᱫ ᱠᱚ ᱢᱮᱱᱟ? ᱢᱮᱱᱫᱟ, "ᱩᱱᱟᱹᱜ ᱟᱨ ᱦᱚᱲᱟᱜ ᱠᱷᱚᱵᱚᱨ ᱦᱟᱛᱟᱣ ᱫᱚ ᱵᱟᱝ ᱦᱩᱭᱩᱜ ᱛᱟᱢᱟ, ᱠᱮᱢᱨᱟ ᱥᱟᱵ ᱠᱟᱛᱮ ᱚᱠᱚᱭ ᱠᱩᱲᱤ ᱥᱮᱫ ᱮᱢ ᱠᱚᱭᱚᱜ ᱞᱮᱫᱟ, ᱧᱮᱞ ᱞᱮᱫ ᱢᱮᱜᱮᱭᱟ, ᱫᱮᱞᱟ ᱚᱲᱟᱜ ᱨᱮ ᱟᱢᱟᱜ ᱜᱮ ᱠᱷᱚᱵᱚᱨ ᱢᱮᱱᱟᱜᱼᱟ᱾" ᱢᱟ, ᱪᱮᱫ ᱯᱮ ᱪᱟᱹᱠᱨᱤᱭᱟ? ᱚᱱᱟ ᱦᱚᱛᱮᱡ ᱛᱮ ᱢᱤᱫ ᱫᱤᱱ ᱞᱟᱹᱢᱵᱩ ᱫᱟᱫᱟ, ᱢᱮᱱᱫᱚ ᱚᱢᱤᱛᱟᱵᱷ ᱵᱚᱪᱪᱚᱱ ᱠᱚ ᱠᱩᱞᱤᱭᱮ ᱠᱟᱱᱟ, "ᱟᱪᱪᱷᱟ ᱫᱟᱫᱟ, ᱟᱵᱮᱱ ᱢᱟ ᱩᱱᱟᱹᱜ ᱵᱮᱱ ᱩᱥᱩᱞᱟ, ᱢᱮᱱᱠᱷᱟᱱ ᱵᱟᱹᱦᱩ ᱫᱚ ᱪᱮᱫᱟᱜ ᱮ ᱠᱷᱟᱴᱚ ᱜᱮᱛᱟ ᱵᱮᱱᱟ?" ᱢᱮᱱᱫᱚ ᱚᱢᱤᱛᱟᱵᱷ ᱵᱚᱪᱪᱚᱱ ᱨᱮᱱ ᱡᱟᱦᱟᱸᱭ ᱵᱟᱹᱦᱩ ᱠᱟᱱᱟᱭ, ᱩᱱᱤ ᱫᱚ ᱦᱩᱰᱤᱧ ᱧᱚᱜ ᱜᱮᱭᱟᱭ, ᱠᱷᱟᱴᱚ ᱜᱮᱭᱟᱭ, ᱦᱮᱸ ᱪᱮ? ᱟᱫᱚ ᱩᱱ ᱥᱚᱢᱚᱭ ᱨᱮ ᱚᱢᱤᱛᱟᱵᱷ ᱵᱚᱪᱪᱚᱱᱮ ᱞᱟᱹᱭ ᱞᱮᱜᱼᱟ, ᱢᱮᱱ ᱞᱮᱜᱼᱟᱭ, "ᱵᱚᱭᱦᱟ, ᱪᱮᱫ ᱤᱧ ᱢᱮᱛᱟ ᱯᱮᱭᱟ, ᱡᱷᱟᱢᱮᱞᱟ ᱫᱚ ᱡᱟᱦᱟᱸ ᱛᱤᱱᱟᱹᱜ ᱠᱷᱟᱴᱚ ᱛᱟᱦᱮᱱᱟ, ᱩᱱᱟᱹᱜ ᱜᱮ ᱱᱟᱯᱟᱭᱟ᱾" ᱴᱷᱤᱠ ᱜᱮᱭᱟ? ᱟᱫᱚ ᱚᱱᱟᱛᱮ ᱠᱚᱲᱟ ᱠᱚᱧ ᱢᱮᱛᱟ ᱯᱮᱭᱟ, ᱠᱟᱹᱴᱤᱡ ᱠᱟᱹᱴᱤᱡ ᱠᱩᱲᱤ ᱵᱟᱯᱞᱟᱜ ᱯᱮ, ᱜᱤᱲᱤ ᱜᱤᱲᱤ ᱠᱚ, ᱛᱟᱦᱞᱮ ᱡᱷᱟᱢᱮᱞᱟ ᱫᱚ ᱠᱷᱟᱴᱚ ᱜᱮ ᱛᱟᱦᱮᱱᱟ᱾ ᱛᱚᱵᱮ ᱡᱟᱭ ᱵᱟᱦᱳᱠ, ᱱᱚᱝᱠᱟ ᱢᱮᱱᱟᱜ ᱟᱠᱟᱫ ᱜᱮᱭᱟ᱾ ᱦᱮᱸ ᱪᱮ? ᱟᱫᱚ ᱡᱟᱦᱟᱸᱭ ᱜᱮᱯᱮ ᱠᱩᱥᱤᱭᱟᱠᱚ, ᱤᱧ ᱫᱚ ᱞᱟᱹᱭ ᱛᱮᱜᱮ ᱤᱧ ᱞᱟᱹᱭᱟᱫ ᱯᱮᱭᱟ᱾ ᱛᱚᱵᱮ ᱪᱚᱞᱚ, ᱢᱩᱪᱟᱹᱫ ᱨᱮ ᱟᱨ ᱢᱤᱫᱴᱮᱱ ᱵᱟᱨᱭᱟ ᱦᱟᱨᱟ ᱡᱩᱣᱟᱹᱱ ᱨᱩᱥᱤᱠᱟ ᱢᱟᱹᱭ ᱛᱟᱹᱠᱤᱱ ᱢᱮᱱᱟᱜ ᱟᱠᱟᱫ ᱠᱤᱱᱟ, ᱦᱮᱸ ᱪᱮ? ᱮᱱᱟᱱ ᱠᱷᱚᱱ ᱠᱚ ᱨᱤᱠᱩᱭᱮᱥᱴ ᱪᱟᱵᱟ ᱠᱤᱫᱤᱧᱟ, ᱟᱞᱮ ᱨᱮᱱ ᱜᱮ ᱮᱱᱮᱡ ᱵᱟᱠᱚ ᱧᱟᱢᱮᱫ ᱛᱟᱞᱮᱭᱟ᱾